ᱛᱮᱦᱮᱧ ᱞᱮᱠᱟᱱ ᱫᱤᱱ ᱨᱮᱢ ᱧᱮᱞ ᱠᱷᱟᱱ ᱟᱭᱢᱟ ᱞᱮᱠᱟᱱ ᱠᱷᱮᱞᱳᱰ, ᱢᱮᱱᱫᱚ ᱯᱷᱩᱴᱵᱚᱞ, ᱴᱮᱱᱤᱥ, ᱵᱮᱰᱢᱤᱱᱴᱚᱱ, ᱠᱨᱤᱠᱮᱴ ᱟᱨ ᱮᱢᱟᱱ ᱛᱮ ᱠᱷᱮᱞ ᱠᱟᱛᱮ ᱟᱭᱢᱟ ᱜᱟᱛᱟᱠ ᱨᱮᱱ ᱱᱚᱝᱠᱟ ᱠᱷᱮᱞ ᱤᱫᱤ ᱠᱟᱛᱮ ᱠᱚ ᱞᱟᱦᱟᱱᱛᱤ ᱤᱫᱤ ᱟᱠᱟᱫᱟ ᱟᱠᱚᱣᱟᱜ ᱯᱷᱤᱭᱩᱪᱟᱨ ᱞᱟᱹᱜᱤᱫ ᱛᱮ᱾ ᱛᱮᱦᱮᱧ ᱚᱱᱠᱟ ᱜᱮ ᱧᱮᱞ ᱧᱟᱢᱮᱱᱟ ᱟᱥᱟᱢ ᱯᱚᱱᱚᱛ ᱠᱚᱠᱲᱟᱡᱷᱟᱨ ᱡᱤᱞᱟᱹ ᱨᱮᱭᱟᱜ ᱞᱟᱣᱲᱤᱯᱟᱲᱟ ᱟᱹᱛᱩ ᱨᱮᱱ ᱪᱚᱱᱫᱩ ᱦᱮᱢᱵᱨᱚᱢ ᱨᱮᱱ ᱠᱚᱲᱟ ᱨᱚᱵᱤᱨᱟᱢ ᱦᱮᱢᱵᱨᱚᱢ ᱣᱟᱠᱩ ᱤᱱᱰᱤᱭᱟ ᱠᱤᱠ ᱵᱚᱠᱥᱤᱝ ᱯᱷᱮᱰᱟᱨᱮᱥᱚᱱ ᱨᱮ ᱯᱟᱹᱦᱤᱞ ᱫᱷᱟᱣ ᱰᱤᱜᱽᱨᱤ ᱵᱞᱮᱠ ᱵᱮᱞᱴ ᱧᱟᱢ ᱠᱮᱫᱟᱭ᱾ ᱱᱩᱭ ᱫᱚ ᱜᱳᱣᱟ, ᱜᱩᱣᱟᱦᱟᱴᱤ, ᱠᱚᱠᱨᱟᱡᱷᱟᱨ, ᱳᱭᱮᱥᱴ ᱵᱮᱝᱜᱚᱞ ᱟᱨ ᱮᱢᱟᱱ ᱠᱚᱣᱟᱜ ᱡᱟᱭᱜᱟ ᱠᱷᱚᱱ ᱦᱚᱸᱭ ᱥᱤᱞᱵᱷᱟᱨ ᱢᱮᱰᱮᱞ, ᱜᱳᱞᱰ ᱢᱮᱰᱮᱞ ᱮᱢᱟᱱ ᱠᱚᱦᱚᱸᱭ ᱦᱟᱢᱮᱴ ᱟᱠᱟᱫᱟ ᱢᱮᱱᱛᱮ ᱵᱟᱰᱟᱭᱚᱜ ᱠᱟᱱᱟ᱾ ᱟᱥ ᱮ ᱫᱚᱦᱚ ᱟᱠᱟᱫᱟ ᱫᱟᱨᱟᱭ ᱠᱟᱱ ᱡᱩᱱ ᱢᱟᱹᱦᱱᱟᱹ ᱨᱮ ᱯᱟᱧᱡᱟᱵᱽ ᱨᱮ ᱡᱟᱦᱟᱸ ᱠᱷᱮᱞᱳᱰ ᱦᱩᱭᱩᱜᱼᱟ, ᱱᱚᱣᱟ ᱨᱮ ᱥᱤᱞᱮᱠᱥᱚᱱ ᱧᱟᱢ ᱞᱟᱹᱜᱤᱫ ᱢᱤᱫᱴᱟᱝ ᱠᱟᱛᱷᱟ ᱦᱚᱸᱭ ᱫᱚᱦᱚ ᱟᱠᱟᱫᱟ ᱢᱟᱹᱱ ᱨᱩᱵᱤᱨᱟᱢ ᱦᱮᱢᱵᱨᱚᱢ᱾ ᱞᱟᱹᱭ ᱞᱮᱠᱟᱛᱮ 20-25 ᱫᱚᱢ ᱱᱚᱝᱠᱟᱱ ᱟᱭᱢᱟ ᱞᱮᱠᱟᱱ ᱥᱤᱞᱵᱷᱟᱨ ᱢᱮᱰᱮᱞ ᱮ ᱧᱟᱢ ᱟᱠᱟᱫᱟ ᱟᱨ ᱮ ᱧᱟᱢ ᱪᱩᱠᱟᱹᱣ ᱟᱠᱟᱫᱟ᱾ ᱢᱮᱱᱫᱚ ᱟᱭᱟᱜ ᱠᱩᱠᱢᱩ ᱫᱚ ᱵᱟᱝ, ᱡᱟᱦᱟᱸ ᱫᱚ ᱟᱡ ᱵᱟᱵᱟᱣᱟᱜ ᱠᱩᱠᱢᱩ ᱛᱮᱜᱮ ᱱᱚᱣᱟ ᱠᱤᱠ ᱵᱚᱠᱥᱤᱝ ᱨᱮ ᱡᱚᱭᱮᱱ ᱦᱩᱭ ᱞᱮᱱᱟ᱾ ᱢᱮᱱᱫᱚ ᱚᱱᱠᱟ ᱞᱮᱠᱟ ᱛᱮᱜᱮ ᱱᱤᱛ ᱦᱚᱸ ᱱᱩᱭᱟᱜ ᱠᱟᱹᱢᱤ ᱫᱚ ᱞᱮᱛᱟᱲ ᱜᱮ ᱢᱮᱱᱟᱜ ᱟᱠᱟᱫᱟ᱾ ᱢᱮᱱᱫᱚ ᱟᱭᱟᱜ ᱠᱩᱠᱢᱩ ᱟᱹᱣᱨᱤ ᱯᱩᱨᱟᱹᱣ ᱦᱟᱛᱟᱲ ᱫᱷᱟᱹᱵᱤᱡ᱾ ᱡᱟᱦᱟᱸ ᱟᱡ ᱮ ᱢᱮᱱᱮᱫ ᱠᱟᱫᱟ, ᱵᱟᱝ ᱦᱚᱸ ᱠᱨᱤᱠᱮᱴ, ᱠᱤᱠ ᱵᱚᱠᱥᱤᱝ, ᱠᱟᱨᱟᱴᱮ ᱞᱮᱠᱟ ᱛᱮᱠᱷᱟᱱ ᱫᱚ ᱟᱹᱰᱤ ᱩᱥᱟᱹᱨᱟ ᱜᱮ ᱯᱩᱞᱤᱥ ᱥᱮ ᱟᱨᱢᱤ ᱠᱚᱨᱮᱱ ᱪᱟᱹᱠᱨᱤ ᱧᱟᱢ ᱨᱮᱭᱟᱜ ᱢᱤᱫᱴᱟᱝ ᱥᱚᱢᱵᱷᱚᱵᱚᱱᱟ ᱛᱟᱦᱮᱱᱟ ᱢᱮᱱᱛᱮ ᱵᱟᱰᱟᱭ ᱧᱟᱢ ᱟᱠᱟᱱᱟ᱾ ᱤᱧᱟᱹᱜ ᱧᱩᱛᱩᱢ ᱨᱚᱵᱤᱨᱟᱢ ᱦᱮᱢᱵᱨᱚᱢ᱾ ᱡᱟᱦᱟᱸ ᱫᱚ ᱱᱚᱜᱼᱚᱭ ᱟᱢᱮᱢ ᱠᱷᱮᱞᱮᱜᱼᱟ ᱥᱮ ᱢᱤᱫᱴᱮᱡ ᱥᱯᱳᱨᱴᱥ ᱨᱮ ᱢᱮᱱᱟᱜ ᱢᱮᱭᱟ, ᱱᱚᱣᱟ ᱫᱚ ᱠᱷᱮᱞᱟ ᱨᱮᱭᱟᱜ ᱧᱩᱛᱩᱢ ᱫᱚ ᱪᱮᱫ ᱠᱟᱱᱟ? ᱠᱤᱠ ᱵᱚᱠᱥᱤᱝ᱾ ᱠᱤᱠ ᱵᱚᱠᱥᱤᱝ᱾ ᱚᱠᱟ ᱠᱚᱨᱮᱢ ᱠᱷᱮᱞᱟ ᱟᱹᱜᱩ ᱟᱠᱟᱫᱼᱟ? ᱤᱧ ᱠᱷᱮᱞᱟ ᱟᱹᱜᱩ ᱠᱟᱫᱟ ᱜᱩᱣᱟᱦᱟᱴᱤ, ᱜᱳᱣᱟ ᱠᱚᱨᱮ᱾ ᱟᱨ ᱫᱟᱨᱡᱤᱞᱤᱝ ᱦᱚᱸᱧ ᱪᱟᱞᱟᱣᱟ ᱢᱤᱫ ᱫᱚᱢ, ᱠᱮᱢᱯᱤᱝ ᱛᱟᱦᱮᱸ ᱠᱟᱱᱟ ᱤᱱᱴᱟᱨᱱᱮᱥᱱᱮᱞ᱾ ᱟᱨᱦᱚᱸ ᱱᱚᱨᱛᱷ ᱵᱮᱝᱜᱚᱞ ᱛᱟᱦᱮᱸ ᱠᱟᱱᱟ᱾ ᱚᱱᱟ ᱠᱚᱨᱮ ᱞᱮ ᱪᱟᱞᱟᱣ ᱦᱮᱡᱼᱟ᱾ ᱥᱟᱨᱮ ᱤᱫᱤ ᱟᱹᱜᱩ ᱟᱠᱟᱫ ᱞᱮᱭᱟ᱾ ᱱᱤᱛ ᱫᱷᱟᱹᱵᱤᱡ ᱛᱮ ᱛᱤᱱᱟᱹᱜ ᱜᱟᱱ ᱢᱮᱰᱮᱞ ᱚᱱᱠᱟᱢ ᱧᱟᱢ ᱵᱟᱲᱟ ᱠᱮᱫᱟ? ᱧᱟᱢ ᱵᱟᱲᱟ ᱠᱤᱫᱟᱹᱧ ᱤᱱᱠᱟ 20-25ᱴᱤ ᱜᱟᱱ ᱢᱮᱱᱟᱜ ᱛᱤᱧᱟᱹ᱾ ᱛᱚᱵᱮ ᱱᱚᱜᱼᱚᱭ ᱡᱟᱦᱟᱸ ᱫᱚ ᱵᱞᱮᱠ ᱵᱮᱞᱴ ᱰᱤᱜᱽᱨᱤ, ᱱᱚᱣᱟ ᱯᱷᱟᱥᱴ ᱵᱞᱮᱠ ᱵᱮᱞᱴ ᱰᱤᱜᱽᱨᱤᱢ ᱠᱚᱢᱯᱞᱤᱴ ᱠᱮᱫᱟ, ᱛᱚ ᱱᱤᱭᱟᱹ ᱛᱟᱭᱱᱚᱢ ᱟᱨᱦᱚᱸ ᱪᱮᱫ ᱠᱚ ᱥᱴᱮᱯ ᱢᱮᱱᱟᱜᱼᱟ? ᱱᱤᱭᱟᱹ ᱛᱟᱭᱱᱚᱢ ᱯᱷᱟᱥᱴ ᱰᱤᱜᱽᱨᱤ, ᱤᱱᱟᱹ ᱠᱟᱛᱮ ᱥᱮᱠᱮᱱᱰ ᱰᱤᱜᱽᱨᱤ, ᱛᱷᱟᱨᱰ ᱰᱤᱜᱽᱨᱤ ᱦᱮᱱᱟᱜᱼᱟ᱾ ᱤᱱᱠᱟ ᱜᱮ ᱦᱮᱱᱟᱜᱼᱟ 5 ᱰᱤᱜᱽᱨᱤ ᱦᱟᱹᱨᱤᱡ᱾ ᱛᱚ ᱱᱚᱣᱟ ᱠᱷᱮᱞᱳᱰ ᱥᱮ ᱱᱚᱣᱟ ᱟᱢ ᱪᱮᱫ ᱞᱮᱠᱟᱨᱮᱢ ᱪᱩᱡᱽ ᱠᱮᱫᱟ ᱥᱮ ᱪᱮᱫ ᱞᱮᱠᱟᱨᱮᱢ ᱠᱷᱚᱡᱽ ᱮᱱᱟ ᱡᱮ ᱤᱧ ᱫᱚ ᱱᱚᱣᱟᱧ ᱠᱷᱮᱞᱟᱭᱟ ᱢᱮᱱᱛᱮ, ᱯᱷᱩᱴᱵᱚᱞ ᱠᱨᱤᱠᱮᱴ ᱵᱟᱝ ᱠᱟᱛᱮ? ᱱᱚᱣᱟ ᱫᱚ ᱤᱧ ᱫᱚ ᱵᱟᱹᱧ ᱪᱩᱡᱽ ᱠᱟᱫᱟ, ᱤᱧ ᱵᱟᱵᱟᱭ ᱪᱩᱡᱽ ᱞᱮᱫᱟ᱾ ᱩᱱᱤ ᱜᱮᱭ ᱠᱷᱮᱞᱟ ᱦᱚᱪᱚᱭᱮᱫᱤᱧ ᱠᱟᱱᱟ᱾ ᱚᱱᱠᱟᱱ ᱠᱚ ᱟᱹᱰᱤᱜᱟᱱ ᱚᱱᱠᱟᱱ ᱜᱤᱫᱽᱨᱟᱹ ᱢᱮᱱᱟᱜ ᱠᱚᱣᱟ, ᱠᱩᱲᱤ ᱜᱤᱫᱽᱨᱟᱹ, ᱠᱚᱲᱟ ᱜᱤᱫᱽᱨᱟᱹ ᱠᱚ, ᱩᱱᱠᱩ ᱪᱮᱫ ᱢᱮᱥᱮᱡᱽ ᱮᱢ ᱮᱢᱟ ᱠᱚᱣᱟ ᱱᱚᱣᱟ ᱟᱠᱷᱲᱟ ᱠᱷᱚᱡ? ᱤᱧ ᱢᱮᱥᱮᱡᱽ ᱫᱚ ᱪᱮᱫ ᱤᱧ ᱮᱢᱟ ᱠᱚᱣᱟ, ᱡᱟᱛᱮ ᱩᱱᱠᱩ ᱦᱚᱸ ᱱᱚᱝᱠᱟ ᱠᱚ ᱠᱷᱮᱞᱟ ᱫᱟᱲᱮᱜ ᱟᱨ ᱠᱚ ᱠᱷᱮᱞᱟᱭ ᱢᱟ᱾ ᱪᱮᱫᱟᱜ ᱥᱮ ᱟᱵᱚ ᱦᱚᱲ ᱦᱚᱸ ᱟᱹᱰᱤ ᱠᱚᱢ ᱜᱮ ᱦᱮᱱᱟᱜ ᱠᱚᱣᱟ᱾ ᱟᱨ ᱱᱤᱭᱟᱹ ᱠᱤᱠ ᱵᱚᱠᱥᱤᱝ ᱫᱚ ᱵᱟᱠᱚ ᱫᱷᱮᱭᱟᱱ ᱵᱟᱲᱟᱣᱟᱜ ᱠᱟᱱᱟ᱾ ᱚᱱᱟᱛᱮ ᱱᱮᱦᱚᱨᱤᱧ ᱮᱢᱟ ᱠᱚ ᱠᱟᱱᱟ ᱡᱟᱛᱮ ᱱᱚᱝᱠᱟᱱᱟᱜ ᱠᱚ ᱠᱷᱮᱞᱟᱭ᱾ ᱪᱟᱹᱠᱨᱤ ᱠᱚᱨᱮ ᱦᱚᱸ ᱟᱹᱰᱤ ᱢᱟᱨᱠ ᱧᱟᱢᱚᱜ ᱠᱟᱱᱟ᱾ ᱪᱮᱫᱟᱜ ᱥᱮ ᱱᱤᱭᱟᱹ ᱥᱟᱨᱴᱤᱯᱷᱤᱠᱮᱴ ᱛᱟᱦᱮᱸ ᱞᱮᱱ ᱠᱷᱟᱡ ᱯᱩᱞᱤᱥ ᱥᱮ ᱟᱨᱢᱤ ᱟᱹᱰᱤ ᱠᱚ ᱯᱟᱹᱛᱭᱟᱹᱣᱟᱜ ᱠᱟᱱᱟ ᱱᱤᱭᱟᱹ ᱠᱷᱮᱞᱟ ᱨᱮᱱᱟᱜ ᱥᱟᱨᱴᱤᱯᱷᱤᱠᱮᱴ᱾ ᱱᱤᱛᱚᱜ ᱱᱮᱠᱥᱴ ᱚᱠᱟᱨᱮ ᱠᱷᱮᱞᱟ ᱢᱮᱱᱟᱜ ᱛᱟᱢᱟ ᱟᱨ ᱚᱱᱠᱟ? ᱱᱮᱠᱥᱴ ᱦᱮᱱᱟᱜᱼᱟ ᱯᱟᱧᱡᱟᱵᱽ ᱨᱮ᱾ ᱜᱩᱣᱟᱦᱟᱴᱤ ᱠᱷᱚᱱ ᱥᱤᱞᱮᱠᱥᱚᱱ ᱠᱟᱛᱮ ᱯᱟᱧᱡᱟᱵᱽ ᱨᱮᱠᱚ ᱤᱫᱤ ᱞᱮᱭᱟ᱾ ᱚᱠᱟᱴᱟᱜ ᱢᱟᱹᱦᱱᱟᱹ ᱨᱮ? ᱚᱠᱟᱴᱟᱜ ᱢᱟᱹᱦᱱᱟᱹ ᱨᱮ ᱢᱮᱱᱟᱜᱼᱟ ᱱᱚᱣᱟ ᱠᱷᱮᱞᱟ ᱫᱚ? ᱱᱤᱭᱟᱹ ᱫᱚ ᱦᱮᱱᱟᱜᱼᱟ ᱦᱤᱡᱩᱜ ᱢᱟᱹᱦᱱᱟᱹ ᱨᱮ᱾ ᱱᱚᱰᱮ ᱜᱩᱣᱟᱦᱟᱴᱤ ᱥᱤᱞᱮᱠᱥᱚᱱ ᱠᱟᱛᱮ 2024 ᱜᱟᱱ ᱠᱚᱛᱮ ᱦᱮᱱᱟᱜᱼᱟ᱾ ᱟᱢᱟᱜ ᱟᱥᱟ ᱢᱮᱱᱟᱜᱼᱟ ᱡᱮ ᱥᱤᱞᱮᱠᱥᱚᱱ ᱨᱮ ᱟᱢᱮᱢ ᱧᱟᱢᱟ? ᱥᱤᱞᱮᱠᱥᱚᱱ ᱫᱚ ᱥᱟᱨᱮ ᱢᱮᱱ ᱠᱟᱫᱤᱧᱟ ᱧᱟᱢᱟᱢ᱾ ᱪᱮᱫᱟᱜ ᱥᱮ ᱤᱧᱟᱹᱜ ᱮᱠᱡᱟᱢ ᱦᱮᱱᱟᱜᱼᱟ, ᱚᱱᱟᱛᱮ ᱵᱟᱹᱧ ᱪᱟᱞᱟᱣ ᱫᱟᱲᱮᱭᱟᱜ ᱠᱟᱱᱟ᱾ ᱦᱟᱸᱰᱮ ᱜᱩᱣᱟᱦᱟᱴᱤ ᱨᱮᱱ ᱥᱟᱨ ᱛᱩᱞᱩᱡ ᱜᱟᱞᱢᱟᱨᱟᱣ ᱠᱟᱫᱟ᱾ ᱩᱱᱤ ᱢᱮᱱᱫᱟ, ᱦᱮᱸ, ᱧᱟᱢᱚᱜᱼᱟ ᱥᱤᱞᱮᱠᱥᱚᱱ ᱫᱚ᱾ ᱵᱟᱨ ᱦᱚᱲ ᱵᱟᱹᱞᱤᱧ ᱪᱟᱞᱟᱣ ᱫᱟᱲᱮᱭᱟᱜ ᱠᱟᱱᱟ᱾ ᱵᱟᱨ ᱦᱚᱲ ᱥᱤᱞᱮᱠᱥᱚᱱᱮ ᱮᱢᱟᱞᱤᱧᱟ᱾